जब तक जिंदा हूं, मैं धर्म के आधार पर इस देश को बांटने नहीं दूंगा। राम मंदिर न कभी चुनाव का मुद्दा था, न चुनाव का मुद्दा है और न ही कभी चुनाव का मुद्दा बनेगा। मोदी को 400 सीटें चाहिए ताकि कांग्रेस अयोध्या में राम मंदिर पर बाबरी ताला ना लगा दे। मैं सभी देशवासियों को कहना चाहता हूं, ऐसे फेक, ऐसे नकली गौरक्षकों से सावधान हो जाइए। ये जो नकली गौरक्षक है, इनको गाय से लेना देना नहीं है, वे समाज में तनाव पैदा करना चाहते हैं। ᱧᱮᱞ ᱢᱮ, ᱥᱤᱨᱡᱚᱱ ᱞᱟᱹᱜᱤᱫ ᱟᱹᱰᱤ ᱡᱟᱹᱥᱛᱤ ᱥᱚᱱᱛᱩᱞᱚᱱ ᱵᱮᱱᱟᱣ ᱫᱚᱨᱠᱟᱨᱚᱜ ᱠᱟᱱᱟ᱾ ᱪᱮᱫᱟᱜ ᱥᱮ ᱥᱮᱸᱜᱮᱞ ᱢᱮᱱᱟᱜ ᱠᱷᱟᱡ ᱫᱟᱜ ᱫᱚᱨᱠᱟᱨᱚᱜᱼᱟ, ᱥᱩᱠ ᱢᱮᱱᱟᱜ ᱠᱷᱟᱡ ᱫᱩᱠ, ᱠᱚᱲᱟ ᱢᱮᱱᱟᱜ ᱠᱷᱟᱡ ᱠᱩᱲᱤ, ᱵᱩᱲᱦᱤ ᱢᱮᱱᱟᱜ ᱠᱷᱟᱡ ᱦᱟᱲᱟᱢ, ᱥᱣᱚᱨᱜᱽ ᱢᱮᱱᱟᱜ ᱠᱷᱟᱡ ᱱᱚᱨᱠ ᱫᱚᱨᱠᱟᱨᱚᱜᱼᱟ, ᱥᱚᱨᱠᱟᱨ ᱢᱮᱱᱟᱜ ᱠᱷᱟᱡ ᱵᱤᱯᱚᱠᱥ᱾ ᱢᱮᱱᱠᱷᱟᱱ ᱱᱚᱰᱮ ᱢᱤᱫᱴᱮᱱ ᱥᱚᱢᱚᱥᱥᱟ ᱧᱮᱞᱚᱜᱚᱜ ᱠᱟᱱᱟ, ᱱᱤᱛᱚᱜ ᱥᱚᱨᱠᱟᱨ ᱡᱩᱫᱤ ᱠᱮᱴᱮᱡ ᱞᱮᱱ ᱠᱷᱟᱡ ᱵᱤᱯᱚᱠᱥ ᱟᱜ ᱪᱮᱫ ᱦᱩᱭᱩᱜ ᱛᱟᱭᱟ? ᱮᱭᱥᱮ ᱛᱮᱢᱟ ᱱᱚᱰᱮ ᱢᱟ ᱥᱚᱨᱠᱟᱨ ᱢᱟ ᱵᱷᱟᱜᱽᱣᱟᱱ ᱠᱚ ᱢᱟᱱᱟᱣ ᱮᱫᱮ ᱠᱟᱱ ᱜᱮ᱾ ᱚᱱᱟ ᱤᱭᱟᱹᱛᱮ ᱵᱩᱡᱷᱟᱹᱜ ᱠᱟᱱᱟ ᱢᱳᱫᱤ ᱡᱤ ᱵᱮᱞᱮᱱᱥᱤ ᱞᱟᱹᱜᱤᱫ ᱟᱨ ᱢᱤᱫᱴᱮᱡ ᱢᱳᱫᱤ ᱦᱮᱡ ᱟᱠᱟᱱᱟᱭ, ᱡᱟᱦᱟᱸ ᱫᱚ ᱥᱟᱱᱟᱢ ᱠᱷᱚᱱ ᱞᱟᱹᱴᱩ ᱚᱯᱳᱡᱤᱥᱚᱱ ᱢᱳᱫᱤ ᱠᱟᱱ ᱜᱮᱭᱟᱭ᱾ ᱢᱮᱱᱠᱷᱟᱱ ᱱᱤᱭᱟᱹ ᱮᱯᱤᱥᱳᱰ ᱢᱩᱪᱟᱹᱫᱚᱜ ᱛᱮ ᱟᱢᱮᱢ ᱵᱩᱡᱟ ᱢᱳᱫᱤ ᱢᱤᱫᱴᱮᱱ ᱫᱚ ᱵᱟᱝ ᱵᱟᱨᱭᱟ, ᱵᱟᱨᱭᱟ ᱫᱚ ᱵᱟᱝ ᱯᱮᱭᱟ, ᱯᱮᱭᱟ ᱫᱚ ᱵᱟᱝ ᱟᱭᱢᱟ ᱢᱳᱫᱤ ᱢᱮᱱᱟᱜ ᱠᱚᱣᱟ᱾ ᱯᱚᱡᱮᱴᱤᱵᱷ ᱢᱳᱫᱤ, ᱡᱟᱦᱟᱸ ᱫᱚ ᱯᱟᱵᱽᱞᱤᱠ ᱟᱜ ᱫᱩᱠ ᱫᱚᱨᱫ, ᱥᱟᱱᱛᱤ, ᱥᱚᱝᱵᱤᱫᱷᱟᱱ ᱞᱟᱹᱜᱤᱫ ᱮ ᱨᱚᱲᱮᱫ ᱠᱟᱱ ᱛᱟᱦᱮᱱᱟ, ᱟᱨ ᱱᱮᱜᱮᱴᱤᱵᱷ ᱢᱳᱫᱤ, ᱡᱟᱦᱟᱸ ᱫᱚ majority rules, might is right, fruits, ᱱᱤᱭᱟᱹ ᱵᱟᱵᱚᱫ ᱛᱮᱭ ᱠᱟᱛᱷᱟᱭᱮᱫᱟ᱾ ᱱᱚᱰᱮ ᱥᱟᱣᱟᱞ ᱦᱤᱡᱩᱜ ᱠᱟᱱᱟ, ᱢᱤᱫᱴᱮᱱ ᱢᱳᱫᱤ ᱟᱥᱞᱤ ᱜᱮᱭᱟᱭ ᱥᱮ ᱵᱟᱱᱟᱨ ᱢᱳᱫᱤ ᱠᱤᱱ ᱟᱥᱞᱤ ᱜᱮᱭᱟ? ᱢᱤᱫᱴᱮᱱ ᱢᱳᱫᱤ ᱱᱟᱠᱞᱤᱭᱟ ᱥᱮ ᱵᱟᱱᱟᱨ ᱢᱳᱫᱤ ᱜᱮᱠᱤᱱ ᱱᱟᱠᱞᱤ ᱜᱮᱭᱟ? ᱥᱮ ᱚᱠᱚᱭᱴᱟᱜ ᱠᱤᱱ ᱥᱟᱹᱦᱤᱭᱟ, ᱚᱠᱚᱭᱴᱟᱜ ᱠᱤᱱ ᱜᱟᱞᱟᱛᱟ? ᱰᱮᱴᱟ ᱨᱮᱵᱚᱱ ᱧᱮᱞᱟ ᱚᱠᱚᱭᱴᱟᱜ ᱢᱳᱫᱤ ᱯᱚᱡᱮᱴᱤᱵᱷ ᱠᱟᱱᱟᱭ, ᱚᱠᱚᱭᱴᱟᱜ ᱢᱳᱫᱤ ᱱᱮᱜᱮᱴᱤᱵᱷ ᱠᱟᱱᱟᱭ, ᱡᱟᱦᱟᱸ ᱫᱚ ᱱᱤᱛᱚᱜ ᱱᱩᱠᱤᱱᱟᱜ ᱴᱟᱠᱠᱟᱨ ᱪᱟᱞᱟᱜ ᱠᱟᱱᱟ᱾ ᱪᱮᱫᱟᱜ ᱥᱮ 400 ᱥᱤᱴ ᱤᱞᱮᱠᱥᱚᱱ ᱦᱩᱭ ᱠᱟᱛᱮ ᱢᱚᱝᱜᱚᱞ ᱥᱩᱛᱨᱚ ᱵᱟᱵᱚᱫ ᱛᱮ ᱯᱚᱡᱮᱴᱤᱵᱷ ᱢᱳᱫᱤ ᱧᱮᱞ ᱧᱟᱢ ᱠᱟᱫᱟ ᱨᱚᱵᱤᱠᱟ ᱞᱤᱭᱟᱠᱟᱛ ᱟᱜ ᱤᱱᱴᱟᱨᱵᱷᱤᱭᱩ ᱨᱮ᱾ तो किसने आपको कहा कि जब हजारा बच्चों की बात होती है तो सिर्फ मुसलमान का नाम जोड़ देते हैं, तो हम मुसलमान के साथ अन्याय करते हैं? ᱟᱨᱮ, ᱚᱠᱚᱭᱮ ᱢᱮᱱ ᱠᱟᱫᱟ ᱢᱳᱫᱤ ᱡᱤ? ᱱᱤᱭᱟᱹ ᱫᱚ ᱟᱢᱨᱮᱱ ᱡᱩᱲᱣᱟ ᱜᱮᱛᱚᱭ ᱢᱮᱱ ᱠᱟᱫᱟ, ᱱᱮᱜᱮᱴᱤᱵᱷ ᱢᱳᱫᱤ᱾ ᱵᱟᱱᱟ ᱦᱚᱲ ᱛᱮ 18 ᱜᱷᱚᱱᱴᱟ ᱠᱤᱱ ᱠᱟᱹᱢᱤᱭᱮᱫᱟ᱾ ये संपत्ति इकट्ठी करके किसको बांटेंगे? जिनके ज्यादा बच्चे हैं उनको बांटेंगे, घुसपैठियों को बांटेंगे। क्या आपकी मेहनत की कमाई का पैसा घुसपैठियों को दिया जाएगा? ᱵᱟᱢ ᱯᱟᱹᱛᱭᱟᱹᱜ ᱠᱟᱱᱟ? ᱛᱚ ᱱᱤᱭᱟᱹ ᱟᱸᱡᱚᱢ ᱢᱮ᱾ ᱢᱩᱥᱚᱞᱢᱟᱱ ᱟᱛᱢᱚ ᱪᱤᱱᱛᱚᱱ ᱞᱟᱹᱜᱤᱫ ᱮ ᱢᱮᱛᱟᱣᱟᱠᱚ ᱠᱟᱱᱟ ᱱᱩᱭᱴᱟᱜ ᱢᱳᱫᱤ᱾ ᱠᱚᱝᱜᱨᱮᱥ ᱴᱷᱮᱱ ᱫᱚ ᱪᱮᱫ ᱵᱚᱫᱚᱞ ᱟᱠᱟᱱ ᱛᱟᱠᱚᱣᱟ? ᱪᱮᱫ ᱯᱷᱟᱭᱫᱟᱭ ᱮᱢᱟᱣᱟᱠᱚ ᱠᱟᱱᱟ ᱱᱩᱠᱩ ᱢᱩᱥᱚᱞᱢᱟᱱ ᱫᱚ? ᱢᱩᱥᱚᱞᱢᱟᱱ ᱠᱚ ᱞᱟᱹᱜᱤᱫ ᱮ ᱠᱩᱞᱤᱭᱮᱫ ᱠᱚᱣᱟ ᱱᱚᱨᱮᱱᱫᱨᱚ ᱢᱳᱫᱤ᱾ मैं मुस्लिम समाज को कह रहा हूँ, उनके पढ़े लिखे लोगों को कहता हूँ, आत्म मंथन करिए। सरकार की व्यवस्थाओं का बेनिफिट कांग्रेस के जमाने में आपको क्यों नहीं मिला? क्या कांग्रेस के कालखंड में आप इस दुर्दशा के शिकार हुए हो क्या? आत्म मंथन कीजिए। ᱟᱸᱡᱚᱢ ᱠᱮᱫᱟᱢ? ᱵᱩᱡᱷᱟᱹᱣ ᱠᱮᱫᱟᱢ? ᱵᱩᱡᱽ ᱠᱮᱫᱟᱢ? ᱫᱚᱥᱟᱨ ᱱᱮᱜᱮᱴᱤᱵᱷ ᱢᱳᱫᱤ ᱟᱸᱡᱚᱢᱮᱢ᱾ ᱱᱟᱛᱮ ᱦᱚᱲᱮ ᱵᱚᱛᱚᱨ ᱦᱚᱪᱚᱭᱮᱫ ᱠᱚᱣᱟ ᱱᱮᱜᱮᱴᱤᱵᱷ ᱢᱳᱫᱤ᱾ ᱠᱚᱝᱜᱨᱮᱥ ᱫᱚ ᱵᱟᱹᱦᱩ ᱠᱩᱲᱤ ᱦᱟᱛᱟᱣ ᱠᱚᱣᱟ, ᱨᱟᱥᱚᱱ ᱯᱟᱱᱤ ᱦᱟᱛᱟᱣ ᱛᱟᱠᱚᱣᱟ, ᱟᱨ ᱱᱩᱠᱩ ᱠᱚ ᱦᱟᱛᱟᱣ ᱠᱟᱛᱮ ᱢᱩᱥᱚᱞᱢᱟᱱᱮ ᱮᱢᱟᱣ ᱠᱚᱣᱟ᱾ ᱱᱩᱭ ᱢᱳᱫᱤᱭ ᱢᱮᱱᱫᱟ, ᱚᱱᱞᱤ ᱱᱩᱠᱩ ᱠᱷᱟᱹᱞᱤ ᱢᱩᱥᱚᱞᱢᱟᱱ ᱥᱮᱫ ᱡᱟᱹᱥᱛᱤ ᱫᱷᱮᱭᱟᱱᱮ ᱮᱢᱟᱣ ᱠᱚ ᱠᱟᱱᱟ᱾ कांग्रेस का मैनिफेस्टो कह रहा है कि वो माताओं बहनों का सोने का हिसाब करेंगे, उसकी जब्ती करेंगे, जानकारी लेंगे और फिर उस संपत्ति को बांट देंगे और उनको बांटेंगे जिनको मनमोहन सिंह जी की सरकार ने कहा था कि संपत्ति पर पहला अधिकार मुसलमानों का है। मेरी माताओं बहनों, ये आपका मंगलसूत्र भी बचने नहीं देंगे। ᱱᱤᱭᱟᱹ ᱫᱚ ᱵᱟᱝ ᱫᱚ ᱤᱧᱤᱧ ᱢᱮᱱ ᱠᱟᱫᱟ, ᱵᱟᱝ ᱫᱚ ᱮᱟᱭ ᱢᱮᱱ ᱠᱟᱫᱟ, ᱵᱟᱝ ᱫᱚ ᱦᱚᱲ ᱠᱚ ᱮᱰᱤᱴ ᱠᱟᱫᱟ᱾ ᱱᱤᱭᱟᱹ ᱫᱚ ᱠᱷᱩᱫ ᱟᱡ ᱢᱳᱫᱤ ᱜᱮᱭ ᱢᱮᱱ ᱠᱟᱫᱟ ᱥᱮᱠᱲᱚ ᱦᱚᱲ ᱛᱟᱞᱟᱨᱮ᱾ ᱢᱮᱱᱠᱷᱟᱱ ᱱᱤᱭᱟᱹ ᱠᱟᱛᱷᱟ ᱛᱮ ᱡᱩᱫᱤ ᱥᱚᱦᱢᱚᱛ ᱵᱟᱹᱱᱩᱜᱼᱟ, ᱛᱚ ᱤᱧ ᱵᱩᱡᱷᱟᱹᱣ ᱦᱚᱪᱚᱧ ᱢᱮ᱾ ᱯᱚᱡᱮᱴᱤᱵᱷ ᱢᱳᱫᱤ ᱟᱹᱰᱤ ᱫᱤᱱ ᱨᱮ ᱫᱷᱚᱨᱚᱢ ᱵᱟᱵᱚᱫ ᱛᱮ ᱟᱵᱚ ᱫᱤᱥᱚᱢ ᱵᱟᱭ ᱟᱹᱠᱷᱨᱤᱧᱟ᱾ मैं जब तक जिंदा हूं, मैं धर्म के आधार पर इस देश को बांटने नहीं दूंगा। ᱦᱮᱸ, ᱱᱤᱛᱚᱜ ᱢᱮᱱ ᱢᱮ, ᱛᱚᱵᱮ ᱱᱩᱭ ᱱᱚᱨᱮᱱᱫᱨᱚ ᱢᱳᱫᱤ ᱠᱟᱱ ᱠᱷᱟᱡ ᱮ, ᱱᱩᱭᱴᱟᱜ ᱵᱚᱠᱟ ᱪᱳᱫᱟ ᱫᱚ ᱚᱠᱚᱭ ᱠᱟᱱᱟ? भाइयों बहनों, ये जो आग लगा रहे हैं, टीवी पे उनके जो दृश्य आ रहे हैं, ये आग लगाने वाले कौन हैं, वो उनके कपड़ों से ही पता चल जाता है। इंडी गठबंधन की एक और रणनीति उसके ही नेता ने देश के सामने खोल दी है। अब इंडी गठबंधन ने मुसलमानों से वोट जिहाद करने को कहा है। अब बताइए, हमने लव जिहाद सुना था, लैंड जिहाद सुना था। सावन के महीने में मटन बनाने का मौज ले रहे हैं। सावन के महीने में वीडियो दिखाकर वो मुगल के लोगों के जमाने की जो मानसिकता है ना, उसके द्वारा वो देश के लोगों को चिढ़ाना चाहते हैं। ᱠᱟᱱᱟ᱾ ᱱᱚᱰᱮ ᱟᱢᱮᱢ ᱢᱮᱱᱟ ᱟᱞᱟᱜᱽ ᱟᱞᱟᱜᱽ ᱡᱟᱭᱜᱟ ᱨᱮᱭᱟᱜ ᱠᱟᱱᱟ, ᱚᱱᱟ ᱤᱭᱟᱹᱛᱮ ᱩᱱᱤ ᱟᱞᱟᱜᱽ ᱟᱞᱟᱜᱽ ᱵᱷᱟᱥᱚᱱᱮ ᱢᱮᱱ ᱠᱟᱫᱟ᱾ ᱢᱮᱱᱠᱷᱟᱱ ᱠᱟᱹᱴᱷᱤᱱ ᱱᱩᱭ ᱦᱚᱲ ᱜᱮ ᱩᱱᱟᱹᱜ ᱦᱤᱢᱢᱚᱛ ᱠᱟᱛᱮ ᱮ ᱵᱷᱟᱥᱚᱱ ᱫᱟᱲᱮᱭᱟᱫᱟ᱾ ᱟᱪᱪᱷᱟ, ᱴᱷᱤᱠ ᱜᱮᱭᱟ, ᱥᱟᱱᱟᱢ ᱦᱚᱲ ᱠᱚ ᱵᱟᱲᱟᱭ ᱜᱮᱭᱟ ᱵᱤᱡᱮᱯᱤ ᱨᱟᱢ ᱢᱚᱱᱫᱤᱨ ᱤᱭᱟᱹᱛᱮ ᱟᱹᱰᱤ ᱫᱤᱱ ᱠᱷᱚᱱᱟᱜ ᱱᱤᱭᱟᱹ ᱢᱩᱫᱽᱫᱟ ᱨᱮ ᱠᱟᱛᱷᱟ ᱠᱚ ᱨᱟᱠᱟᱵ ᱮᱫ ᱠᱟᱱ ᱛᱟᱦᱮᱸᱱᱟ᱾ राम मंदिर न कभी चुनाव का मुद्दा था, न चुनाव का मुद्दा है और न ही कभी चुनाव का मुद्दा बनेगा। ᱟᱜᱟᱨ ᱟᱢ ᱯᱚᱡᱤᱴᱤᱵᱷ ᱮᱢ ᱧᱮᱞ ᱮᱫᱟ ᱱᱚᱨᱮᱱᱫᱨᱚ ᱢᱳᱫᱤ ᱞᱟᱹᱜᱤᱫ ᱥᱮ ᱩᱱᱤ ᱞᱟᱹᱜᱤᱫ ᱮᱢ ᱥᱴᱟᱰᱤ ᱠᱟᱫᱟ, ᱛᱚ ᱤᱧ ᱵᱩᱡᱷᱟᱹᱣ ᱦᱚᱪᱚ ᱫᱟᱲᱮᱭᱟᱢᱟ ᱠᱤ ᱩᱱᱠᱤᱱ ᱫᱚ ᱟᱹᱰᱤ ᱫᱤᱱ ᱠᱷᱚᱱᱟᱜ ᱢᱤᱫ ᱛᱮᱜᱮ ᱠᱤᱱ ᱠᱟᱹᱢᱤ ᱟᱹᱜᱩ ᱟᱠᱟᱫᱟ᱾ ᱢᱤᱫᱴᱮᱱ ᱢᱳᱫᱤ ᱟᱹᱰᱤ ᱫᱤᱱ ᱨᱮ ᱢᱚᱱᱢᱳᱦᱚᱱ ᱥᱤᱝ ᱩᱥᱠᱩᱨ ᱞᱮᱫᱮᱭᱟ, ᱡᱟᱦᱟᱸ ᱫᱚ ᱪᱟᱭᱱᱟ ᱵᱟᱵᱚᱫ ᱛᱮ ᱠᱟᱛᱷᱟᱭ ᱨᱟᱠᱟᱵ ᱞᱮᱫᱟ᱾ ᱫᱚᱥᱟᱨ ᱢᱳᱫᱤᱭᱟᱜ ᱠᱟᱛᱷᱟ ᱟᱸᱡᱚᱢ ᱢᱮ, ᱱᱩᱭᱟᱜ ᱢᱟ ᱥᱚᱪ ᱜᱮ ᱟᱞᱟᱜᱽ ᱜᱮᱛᱟᱭ᱾ चाइना के साथ उनकी जो हरकतों के खिलाफ आवाज उठानी चाहिए थी, लाल आंख कर करके चाइना को समझाना चाहिए था। ᱜᱮᱛᱟᱭ᱾ ᱟᱹᱰᱤ ᱯᱨᱟᱜᱢᱮᱴᱤᱠ ᱦᱩᱭᱩᱜ ᱠᱟᱱᱟ᱾ ᱩᱱᱤ ᱢᱟ ᱢᱮᱫ ᱨᱮ ᱢᱮᱫ ᱦᱚᱸ ᱵᱟᱭ ᱢᱤᱞᱟᱹᱣ ᱛᱟᱦᱮᱱ᱾ ᱡᱚᱠᱷᱚᱱ ᱪᱟᱭᱱᱟ ᱵᱚᱰᱟᱨ ᱨᱮ ᱡᱟᱣᱟᱱ ᱠᱚ ᱜᱚᱡ ᱞᱮᱱᱟ, ᱩᱱ ᱜᱷᱟᱹᱲᱤᱡ ᱪᱟᱭᱱᱟ ᱨᱮᱭᱟᱜ ᱧᱩᱛᱩᱢ ᱦᱚᱸ ᱵᱟᱭ ᱧᱩᱢ ᱞᱮᱫᱟ᱾ ᱢᱤᱫᱴᱮᱱ ᱢᱳᱫᱤ ᱛᱟᱦᱮᱸ ᱠᱟᱱᱟ, ᱡᱟᱦᱟᱸ ᱫᱚ ᱰᱮᱢᱳᱠᱨᱮᱥᱤ ᱵᱟᱨᱮ ᱨᱮ ᱨᱚᱲᱮᱫ ᱠᱟᱱ ᱛᱟᱦᱮᱱᱟᱭ, ᱥᱤᱵᱤᱟᱭ ᱟᱜ ᱯᱳᱞ ᱮ ᱠᱷᱩᱞᱟᱹᱣᱮᱫ ᱠᱟᱱ ᱛᱟᱦᱮᱱᱟᱭ, ᱵᱮᱦᱤᱪᱚᱠ ᱥᱟᱪᱟᱭ ᱵᱟᱨᱮ ᱨᱮ ᱨᱚᱲᱮᱫ ᱠᱟᱱ ᱛᱟᱦᱮᱱᱟ᱾ ᱟᱵᱚ ᱫᱤᱥᱚᱢ ᱨᱮ ᱵᱟᱨᱭᱟ ᱢᱳᱫᱤ ᱢᱮᱱᱟᱜ ᱠᱤᱱᱟ, ᱢᱤᱫᱴᱮᱱ ᱠᱚᱨᱟᱯᱥᱚᱱ ᱠᱷᱤᱞᱟᱯ ᱥᱟᱣᱟᱞᱮ ᱨᱟᱠᱟᱵᱮᱫ ᱠᱟᱱ ᱛᱟᱦᱮᱱᱟ, ᱟᱨ ᱢᱤᱫᱴᱮᱱ 1 ᱰᱚᱞᱟᱨ ᱦᱚᱸ ᱵᱟᱭ ᱡᱚᱢ ᱦᱚᱪᱚ ᱟᱠᱚ ᱠᱟᱱ ᱛᱟᱦᱮᱱᱟ, ᱭᱟ ᱛᱚ ᱟᱡ ᱦᱚᱸ ᱵᱟᱭ ᱡᱚᱢᱮᱫ ᱠᱟᱱ ᱛᱟᱦᱮᱱᱟ᱾ ᱟᱨ ᱱᱮᱜᱮᱴᱤᱵᱷ ᱢᱳᱫᱤ, ᱟᱨ ᱢᱤᱫᱴᱮᱱ ᱢᱳᱫᱤ, ᱢᱮᱱᱠᱷᱟᱱ ᱮᱦᱚᱵ ᱠᱷᱚᱱ ᱢᱩᱪᱟᱹᱫ ᱫᱷᱟᱹᱵᱤᱡ ᱵᱮᱴᱤ ᱵᱟᱧᱪᱟᱣᱮᱫ ᱠᱚᱣᱟ ᱟᱨ ᱵᱮᱴᱤ ᱯᱟᱲᱦᱟᱣ ᱦᱚᱪᱚᱭᱮᱫ ᱠᱚᱣᱟ᱾ ᱩᱱᱠᱩ ᱡᱟᱦᱟᱸᱭ ᱵᱟᱞᱟᱛᱠᱟᱨ ᱦᱚᱲ ᱫᱚ ᱡᱚᱞᱫᱤ ᱵᱚᱞᱮ ᱯᱷᱟᱹᱥᱤ ᱥᱟᱡᱟ ᱨᱮᱭᱟᱜ ᱮᱢᱟᱣ ᱠᱚᱣᱟ᱾ इस देश में बलात्कार पहले भी होते थे। समाज की इस बुराई, कलंक ऐसा है कि आज भी उस घटनाओं को सुनने को मिलता है, माथा शर्म से झुक जाता है, दर्द होता है। लेकिन आज 3 दिन में फांसी, 7 दिन में फांसी, 11 दिन में फांसी, 1 महीने में फांसी। ᱱᱚᱝᱠᱟ ᱟᱹᱰᱤ ᱡᱟᱹᱥᱛᱤ ᱟᱹᱰᱤ ᱡᱟᱭᱜᱟ ᱨᱮ ᱢᱮᱱ ᱟᱠᱟᱫ ᱛᱟᱦᱮᱱᱟ᱾ ᱢᱮᱱᱠᱷᱟᱱ ᱵᱤᱴᱤ ᱛᱟᱠᱚ ᱞᱟᱹᱜᱤᱫ ᱢᱟ ᱢᱚᱡᱽ ᱠᱟᱛᱷᱟ ᱠᱟᱱ ᱜᱮ᱾ ᱟᱢᱨᱮᱱ ᱜᱟᱛᱮ ᱦᱤᱡᱩᱜ ᱠᱟᱱ ᱠᱷᱟᱡ ᱜᱮᱛᱚᱢ ᱪᱮᱠᱟ ᱜᱚᱫᱚᱜ ᱠᱟᱱ ᱪᱚ᱾ ᱯᱨᱚᱡᱽᱣᱟᱞ ᱨᱮᱵᱟᱱᱱᱟ ᱵᱟᱨᱮ ᱨᱮ ᱵᱟᱲᱟᱭ ᱛᱩᱞᱩᱡ ᱦᱚᱸ ᱟᱢ ᱩᱱᱤᱭᱟᱜ ᱟᱹᱰᱤ ᱡᱟᱹᱥᱛᱤᱢ ᱯᱨᱚᱪᱟᱨ ᱯᱨᱚᱥᱟᱨᱮᱫ ᱠᱟᱱ ᱛᱟᱭ ᱛᱟᱦᱮᱱᱟ᱾ ᱪᱮᱫᱟᱜ ᱱᱮᱜᱮᱴᱤᱵᱷ ᱢᱳᱫᱤ ᱡᱤ? ᱪᱮᱫᱟᱜ? एनडीए के श्री प्रज्वल रेवन्ना और मंड्या से मेरे मित्र एचडी कुमारस्वामी, आने वाली 26 अप्रैल को इनके लिए आपका हर वोट मोदी को मजबूती देगा। ᱩᱱ ᱫᱷᱟᱹᱵᱤᱡ ᱩᱱᱟᱹᱜ ᱫᱤᱱ ᱟᱢ ᱵᱟᱢ ᱪᱤᱠᱟ ᱞᱮᱫᱟ, ᱛᱚ ᱱᱤᱛᱚᱜ ᱪᱤᱠᱟᱭ ᱢᱮ, ᱰᱤᱯᱞᱳᱢᱮᱴᱤᱠ ᱯᱟᱥᱯᱳᱨᱴ ᱩᱱᱤᱭᱟᱜ ᱠᱮᱱᱥᱮᱞ ᱛᱟᱭ ᱢᱮ᱾ ᱱᱩᱭ ᱞᱟᱹᱜᱤᱫ ᱛᱮᱫᱚ ᱟᱢ ᱫᱚᱢ ᱡᱟᱹᱯᱤᱫ ᱠᱟᱫᱟ ᱥᱮ ᱪᱮᱫ? ᱟᱨ ᱯᱚᱡᱮᱴᱤᱵᱷ ᱵᱟᱞᱟ ᱢᱳᱫᱤ ᱡᱤ ᱢᱟ ᱱᱤᱛᱚᱜ ᱛᱷᱤᱨ ᱜᱮ ᱢᱮᱱᱟᱭ᱾ ᱵᱟᱝ ᱫᱚ ᱵᱤᱴᱤᱭ ᱯᱟᱲᱦᱟᱣ ᱦᱚᱪᱚᱭᱮᱫ ᱠᱚᱣᱟ, ᱵᱟᱝ ᱫᱚ ᱵᱤᱴᱤᱭ ᱵᱟᱧᱪᱟᱣᱮᱫ ᱠᱚᱣᱟ᱾ ᱱᱩᱭ ᱫᱚ ᱯᱨᱚᱡᱽᱣᱟᱞ ᱨᱮᱵᱟᱱᱱᱟ ᱵᱟᱧᱪᱟᱣ ᱨᱮᱜᱮ ᱢᱮᱱᱟᱭᱟ᱾ ᱯᱚᱡᱮᱴᱤᱵᱷ ᱢᱳᱫᱤ ᱞᱟᱦᱟᱭ ᱢᱮᱱᱮᱫ ᱠᱟᱱ ᱛᱟᱦᱮᱱᱟ, ᱱᱚᱠᱨᱤ ᱨᱮᱭᱟᱜ ᱠᱨᱟᱱᱛᱤᱠᱟᱨᱤᱧ ᱟᱹᱜᱩ ᱟᱠᱟᱫᱟ, ᱦᱟᱨ ᱯᱟᱵᱽᱞᱤᱠ ᱱᱚᱠᱨᱤᱧ ᱮᱢᱟᱣ ᱠᱚᱣᱟ, ᱦᱟᱨ ᱡᱟᱱᱛᱟ ᱱᱚᱠᱨᱤᱧ ᱮᱢᱟᱣ ᱠᱚᱣᱟ᱾ ᱯᱩᱨᱟᱹ ᱯᱞᱟᱱ ᱠᱟᱛᱮ ᱦᱮᱡ ᱠᱟᱱ ᱛᱟᱦᱮᱱᱟ᱾ ᱢᱮᱱᱠᱷᱟᱱ ᱱᱤᱛᱚᱜ ᱱᱮᱜᱮᱴᱤᱵᱷ ᱵᱟᱞᱟ ᱢᱳᱫᱤ ᱡᱤ ᱧᱮᱞᱮ ᱢᱮ, ᱯᱩᱨᱟᱹ ᱩᱴᱯᱟᱴᱟᱝ ᱮᱠᱫᱚᱢ, ᱡᱟᱦᱟᱱᱟᱜ ᱜᱮ ᱢᱚᱪᱟ ᱠᱷᱚᱡ ᱩᱰᱩᱠᱚᱜ ᱠᱟᱱ ᱛᱟᱭ ᱚᱱᱟ ᱜᱮᱭ ᱠᱟᱛᱷᱟᱭᱮᱫᱟ᱾ ᱞᱟᱡᱟᱣ ᱦᱚᱸ ᱵᱟᱭ ᱟᱹᱭᱠᱟᱹᱣ ᱮᱫᱟ᱾ ᱟᱵᱚ ᱠᱚ ᱵᱚᱠᱟ ᱪᱚᱫᱟᱭ ᱵᱮᱱᱟᱣ ᱟᱠᱟᱫ ᱵᱚᱱᱟ, ᱡᱚᱵᱚᱨᱡᱚᱥᱛᱤ ᱯᱚᱠᱚᱲᱤ ᱪᱷᱟᱠᱟᱣ ᱦᱚᱪᱚᱭᱮᱫ ᱵᱚᱱᱟ᱾ अगर आपके ज़ी टीवी स्टूडियो के बाहर कोई पकौड़े बेचता है और शाम को 200 रुपया कमा करके घर जाता है, उस व्यक्ति को आप रोजगार मानोगे कि नहीं मानोगे? ᱢᱤᱫᱴᱮᱱ ᱯᱟᱹᱛᱭᱟᱹᱜ ᱢᱮ, ᱱᱩᱠᱤᱱ ᱫᱚ ᱟᱞᱟᱜᱽ ᱟᱞᱟᱜᱽ ᱢᱳᱫᱤ ᱠᱟᱱᱟ ᱠᱤᱱ᱾ ᱢᱤᱫᱴᱮᱱ ᱫᱚ ᱪᱤᱠᱟ ᱠᱟᱛᱮᱢ ᱯᱟᱹᱛᱭᱟᱹᱜᱼᱟ? ᱢᱤᱫᱴᱮᱱ ᱢᱳᱫᱤ ᱡᱤ ᱢᱮᱱᱫᱟ ᱠᱤᱥᱟᱱᱟᱜ ᱠᱟᱨᱡᱟᱧ ᱢᱟᱯ ᱛᱟᱠᱚᱣᱟ, ᱟᱨ ᱢᱤᱫᱴᱮᱱ ᱢᱳᱫᱤ ᱢᱮᱱᱫᱟ ᱠᱤᱥᱟᱱᱟᱜ ᱠᱟᱨᱡᱟ ᱢᱟᱯ ᱠᱟᱛᱮ ᱫᱚ ᱪᱮᱫ ᱦᱩᱭᱩᱜᱼᱟ? ᱢᱤᱫᱴᱮᱱ ᱡᱟᱱᱥᱚᱵᱷᱟ ᱨᱮ ᱢᱮᱱ ᱞᱮᱫᱟ ᱟᱫᱷᱟᱨ ᱠᱟᱨᱰ ᱠᱷᱤᱞᱟᱯ ᱛᱮ ᱦᱚᱲᱮ ᱵᱷᱤᱲᱠᱟᱹᱣᱮᱫ ᱠᱚᱣᱟ, ᱟᱨ ᱫᱚᱥᱟᱨ ᱱᱟᱠᱷᱟ ᱟᱫᱷᱟᱨ ᱠᱟᱨᱰ ᱨᱮᱭᱟᱜ ᱯᱷᱟᱭᱫᱟ ᱩᱴᱷᱟᱹᱣ ᱠᱟᱛᱮ ᱦᱚᱲᱮ ᱤᱭᱩᱡᱽ ᱮᱫ ᱠᱚᱣᱟ, ᱟᱨ ᱚᱱᱟ ᱨᱮᱭᱟᱜ ᱠᱨᱮᱰᱤᱴ ᱫᱚ ᱟᱡ ᱮ ᱦᱟᱛᱟᱣ ᱮᱫᱟ᱾ की तारीख में एक साधारण सा आधार कार्ड लोगों के सशक्तिकरण का प्रतीक बना है। सरकारी मदद या सब्सिडी पर जिस व्यक्ति का अधिकार है, अब उसे ही इसका फायदा मिल रहा है। पैसा सीधा उसी के खाते में जा रहा है। इससे पारदर्शिता तो आई ही है, हजारों करोड़ रुपयों की बचत भी हो रही है, जो रुपये विकास के काम में खर्च हो पा रहे हैं। ᱦᱩᱭ ᱫᱟᱲᱮᱭᱟᱜᱼᱟ ᱤᱧ ᱜᱮ ᱜᱟᱞᱟᱛ ᱢᱤᱱᱟᱹᱧᱟ, ᱵᱟᱨᱭᱟ ᱫᱚ ᱵᱟᱝ ᱯᱮᱭᱟ ᱢᱮᱱᱟᱜ ᱠᱚᱣᱟ, ᱯᱟᱥᱮᱡ ᱯᱮᱭᱟ ᱫᱚ ᱵᱟᱝ ᱯᱩᱱᱭᱟ ᱢᱮᱱᱟᱜ ᱠᱚᱣᱟ, ᱥᱮ ᱯᱮᱭᱟ ᱫᱚ ᱪᱮᱫ ᱯᱮᱭᱟ ᱠᱷᱚᱡ ᱟᱨᱦᱚᱸ ᱡᱟᱹᱥᱛᱤ ᱢᱮᱱᱟᱜ ᱠᱚ᱾ ᱦᱟᱨ ᱡᱟᱭᱜᱟ ᱨᱮ ᱧᱮᱞᱚᱜᱚᱜ ᱠᱟᱱᱟᱭ ᱢᱳᱫᱤ ᱡᱤ, ᱢᱳᱫᱤ ᱡᱤ, ᱢᱳᱫᱤ ᱡᱤ᱾ ᱯᱟᱥᱮᱡ ᱦᱩᱭ ᱫᱟᱲᱮᱭᱟᱜᱼᱟ ᱢᱳᱫᱤᱭᱟᱜ ᱢᱟᱞᱴᱤᱵᱷᱟᱨᱥ ᱢᱮᱱᱟᱜ ᱛᱟᱭᱟ᱾ ᱢᱤᱫᱴᱮᱱ ᱢᱳᱫᱤ ᱫᱚ ᱠᱟᱹᱴᱤᱡ ᱨᱮ ᱦᱤᱢᱟᱞᱚᱭ ᱯᱟᱦᱟᱲ ᱨᱮ ᱛᱚᱯᱚᱥᱭᱟ ᱞᱮᱫᱟᱭ, ᱟᱨ ᱢᱤᱫᱴᱮᱱ ᱢᱳᱫᱤ ᱫᱚ ᱰᱤᱡᱤᱴᱟᱞ ᱠᱮᱢᱮᱨᱟ ᱦᱟᱛᱟᱣ ᱠᱟᱛᱮ ᱯᱷᱳᱴᱳᱜᱨᱟᱯᱷᱤ ᱞᱮᱫᱟᱭ, ᱟᱨ ᱢᱤᱫᱴᱮᱱ ᱢᱳᱫᱤ ᱫᱚ ᱯᱷᱚᱨᱮᱱ ᱴᱩᱨ ᱞᱮᱫᱟᱭ, ᱵᱤᱫᱮᱥ ᱴᱩᱨ ᱞᱮᱫᱟᱭ, ᱟᱨ ᱢᱤᱫᱴᱮᱱ ᱢᱳᱫᱤ ᱫᱚ ᱟᱵᱚ ᱤᱱᱰᱤᱭᱟ ᱨᱮ ᱪᱟᱭ ᱟᱹᱠᱷᱨᱤᱧᱮᱫ ᱠᱟᱱ ᱛᱟᱦᱮᱱᱟ᱾ ᱱᱚᱝᱠᱟ ᱟᱹᱰᱤ ᱡᱟᱹᱥᱛᱤ ᱢᱳᱫᱤ ᱢᱮᱱᱟᱜ ᱠᱚᱣᱟ᱾ ᱯᱟᱥᱮᱡ ᱩᱱᱠᱩ ᱠᱚᱦᱚᱸ ᱟᱭᱢᱟ ᱠᱤᱪᱷᱩ ᱪᱮᱫ ᱠᱚᱪᱚ ᱠᱚ ᱪᱤᱠᱟᱭᱮᱫ ᱠᱟᱱ ᱛᱟᱦᱮᱸᱫ᱾ ᱵᱟᱝ, ᱢᱳᱫᱤ ᱢᱤᱫᱴᱮᱱ ᱫᱚ ᱵᱟᱝ, ᱟᱭᱢᱟ ᱜᱮ ᱢᱮᱱᱟᱜ ᱠᱚᱣᱟ᱾ ᱦᱟᱨ ᱡᱟᱭᱜᱟ ᱨᱮ ᱢᱳᱫᱤ ᱢᱮᱱᱟᱭᱟ, ᱥᱟᱱᱟᱢ ᱨᱮ ᱢᱮᱱᱟᱭᱟ᱾ ᱴᱤᱵᱷᱤ ᱤᱱᱴᱟᱨᱵᱷᱤᱭᱩ ᱨᱮᱦᱚᱸ ᱢᱳᱫᱤ ᱜᱮ ᱧᱮᱞᱚᱜᱚᱜ ᱠᱟᱱᱟ, ᱦᱳᱣᱟᱴᱥᱮᱯ ᱪᱮᱴ ᱨᱮᱦᱚᱸ ᱢᱳᱫᱤ ᱜᱮ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮᱦᱚᱸ ᱢᱳᱫᱤ ᱜᱮ ᱧᱮᱞᱚᱜᱚᱜ ᱠᱟᱱᱟ, ᱡᱟᱦᱟᱸ ᱥᱮᱫ ᱮᱢ ᱪᱟᱞᱟᱜᱼᱟ ᱵᱮᱱᱟᱨ ᱠᱚᱨᱮ ᱦᱚᱸ ᱢᱳᱫᱤ ᱜᱮ ᱧᱮᱞᱚᱜ ᱠᱟᱱᱟ᱾ ᱵᱞᱚᱠ ᱮᱢ ᱪᱟᱞᱟᱜᱼᱟ, ᱵᱞᱚᱠ ᱨᱮᱦᱚᱸ ᱢᱳᱫᱤ ᱜᱮ ᱧᱮᱞᱚᱜ ᱠᱟᱱᱟ, ᱦᱟᱨ ᱡᱟᱭᱜᱟ ᱨᱮ ᱢᱳᱫᱤ ᱜᱮ ᱧᱮᱞᱚᱜ ᱠᱟᱱᱟ᱾ ᱢᱟᱞᱴᱤᱵᱷᱟᱨᱥ ᱢᱳᱫᱤ ᱦᱟᱨᱟᱣᱤ ᱛᱮᱦᱚᱸ ᱵᱚᱛᱚᱨ ᱜᱮ ᱟᱹᱭᱠᱟᱹᱜ ᱠᱟᱱᱟ, ᱢᱮᱱᱠᱷᱟᱱ ᱢᱟᱞᱴᱤᱵᱷᱟᱨᱥ ᱢᱳᱫᱤ ᱦᱚᱸ ᱟᱡ ᱦᱚᱸ ᱵᱚᱛᱚᱨ ᱜᱮ ᱟᱹᱭᱠᱟᱹᱣ ᱮᱫᱟ, ᱯᱟᱥᱮᱡ ᱤᱧᱤᱧ ᱦᱟᱨᱟᱜ᱾ ᱞᱟᱸᱫᱟ ᱦᱚᱸ ᱛᱷᱚᱲᱟ ᱜᱟᱱ ᱠᱚᱢ ᱧᱚᱜ ᱠᱟᱱ ᱛᱟᱭᱟ, ᱤᱢᱳᱥᱚᱱᱟᱞ ᱛᱮᱦᱚᱸ ᱛᱷᱚᱲᱟ ᱜᱟᱱ ᱟᱵᱚᱭ ᱵᱞᱮᱠᱢᱮᱞ ᱮᱫ ᱵᱚᱱᱟ᱾ ᱢᱟᱞᱴᱤᱵᱷᱟᱨᱥ ᱢᱳᱫᱤᱭᱟᱜ ᱪᱮᱫ ᱠᱟᱹᱦᱱᱤ ᱦᱩᱭᱩᱜ ᱛᱟᱭᱟ, ᱱᱤᱭᱟᱹ ᱫᱚ 4 ᱡᱩᱱ ᱜᱮ ᱵᱩᱡᱩᱜᱚᱜᱼᱟ᱾ 4 ᱡᱩᱱ ᱫᱚ ᱵᱟᱝ, ᱩᱱ ᱜᱷᱟᱹᱲᱤᱡ ᱜᱮ ᱵᱩᱡᱩᱜᱚᱜᱼᱟ ᱦᱟᱸᱜ᱾ ᱢᱮᱱᱠᱷᱟᱱ ᱱᱤᱭᱟᱹ ᱞᱟᱦᱟᱨᱮ ᱢᱟᱞᱴᱤᱵᱷᱟᱨᱥ ᱢᱳᱫᱤ ᱞᱟᱹᱜᱤᱫ ᱡᱟᱸᱪ ᱯᱟᱲᱛᱟᱞ ᱦᱩᱭᱩᱜ ᱫᱚᱨᱠᱟᱨ, CBI ᱞᱟᱜᱟᱣ ᱫᱚᱨᱠᱟᱨ ᱠᱤ ᱵᱚᱞᱮ ᱢᱳᱫᱤ ᱛᱤᱱᱟᱹᱜ ᱢᱮᱱᱟᱜ ᱠᱚᱣᱟ, ᱢᱤᱫᱴᱮᱱ ᱥᱮ ᱵᱟᱨᱭᱟ ᱥᱮ ᱯᱮᱭᱟ ᱥᱮ ᱟᱭᱢᱟ᱾ सज्जन को क्या तकलीफ है भाई?